जेएसएलई कब से स्टार्ट हो रहा है? शायद 10 तारीख के पहले स्टार्ट हो, 6 तारीख से शायद सुन रहे हैं। ᱟᱪᱪᱷᱟ᱾ ᱤᱧᱟᱹᱜ ᱞᱟᱭᱤᱯᱷ ᱨᱮ ᱯᱷᱟᱥᱴ ᱴᱟᱭᱤᱢ ᱯᱤᱡᱟ ᱡᱚᱢ ᱦᱩᱭᱱᱟ ᱛᱟᱵᱚᱱ᱾ ᱤᱧ ᱫᱚ ᱛᱟᱵᱚᱱ ᱯᱷᱟᱥᱴ ᱴᱟᱭᱤᱢ ᱤᱧ ᱡᱚᱢᱮᱱ ᱦᱤᱥᱟᱹᱵ ᱛᱮ ᱩᱱᱟᱹᱜ ᱠᱷᱟᱥ ᱵᱟᱹᱧ ᱵᱩᱡᱷᱟᱹᱣ ᱞᱟᱜᱼᱟ, ᱵᱟᱥᱠᱮ ᱫᱟᱠᱟ ᱠᱷᱚᱱᱟᱜ ᱩᱱᱟᱹᱜ ᱥᱤᱵᱤᱞ ᱵᱟᱹᱧ ᱵᱩᱡᱷᱟᱹᱣ ᱞᱟᱜᱼᱟ᱾ ᱥᱟᱱᱟᱢ ᱠᱚ ᱡᱚᱦᱟᱨ ᱛᱟᱵᱚᱱ, ᱟᱨ ᱛᱮᱦᱮᱧ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱚᱵᱤᱵᱟᱨ ᱠᱟᱱᱟ ᱛᱟᱵᱚᱱ, ᱛᱮᱦᱮᱧ ᱯᱨᱮᱠᱴᱤᱥ ᱦᱚᱸ ᱚᱯᱷ ᱜᱮᱭᱟ᱾ ᱟᱨ ᱤᱧ ᱦᱚᱸ ᱱᱟᱦᱟᱜ ᱪᱷᱟᱫᱽ ᱪᱮᱛᱟᱱ ᱥᱮᱫ ᱨᱮ ᱢᱤᱱᱟᱹᱧᱟ, ᱟᱨ ᱴᱟᱭᱤᱢ ᱫᱚ ᱱᱟᱦᱟᱜ ᱱᱤᱛᱚᱜ ᱫᱚ ᱦᱩᱭᱩᱜ ᱠᱟᱱᱟ 8:30 ᱵᱟᱡᱮ ᱛᱟᱵᱚᱱ᱾ ᱟᱨ 8:30 ᱵᱟᱡᱮ ᱠᱷᱟᱱ ᱜᱮ ᱟᱹᱰᱤ ᱥᱚᱠᱛᱚ ᱥᱤᱛᱩᱝ ᱵᱩᱡᱷᱟᱹᱜ ᱠᱟᱱᱟ ᱱᱚᱣᱟ ᱴᱟᱴᱟ ᱵᱟᱡᱟᱨ ᱥᱮᱫ ᱢᱟ ᱟᱹᱛᱩ ᱫᱤᱥᱚᱢ ᱚᱯᱮᱠᱷᱟ᱾ ᱟᱫᱚ ᱦᱚᱞᱟᱱᱟᱜ ᱵᱷᱤᱰᱤᱭᱳ ᱨᱮ ᱛᱟᱵᱚᱱᱤᱧ ᱫᱮᱠᱷᱟᱣᱟᱫ ᱯᱮᱭᱟ ᱛᱟᱦᱮᱸᱫ ᱡᱮ ᱯᱷᱨᱮᱱᱰᱞᱤ ᱢᱮᱪ ᱨᱮ ᱤᱱᱡᱩᱨᱤ ᱦᱩᱭᱱᱟ, ᱟᱫᱚ ᱧᱤᱫᱟᱹ ᱵᱮᱥ ᱴᱷᱤᱠ ᱵᱟᱹᱧ ᱡᱟᱹᱯᱤᱫ ᱫᱟᱲᱮ ᱠᱟᱜᱼᱟ, ᱟᱹᱰᱤ ᱢᱟᱴᱷᱮ ᱦᱟᱹᱥᱩ ᱠᱤᱫᱤᱧᱟ᱾ ᱟᱨ ᱦᱚᱞᱟ ᱢᱟᱹᱞᱤᱥ ᱦᱚᱸ ᱛᱟᱵᱚᱱᱤᱧ ᱢᱟᱹᱞᱤᱥ ᱵᱟᱲᱟ ᱦᱚᱪᱚᱭᱮᱱ ᱜᱮᱭᱟ, ᱟᱫᱚ ᱢᱟᱹᱞᱤᱥ ᱛᱮᱦᱚᱸ ᱚᱱᱠᱟ ᱪᱮᱫ ᱞᱮᱠᱟ ᱵᱟᱹᱧ ᱵᱩᱡᱷᱟᱹᱣ ᱞᱮᱫᱼᱟ᱾ ᱟᱫᱚ ᱡᱚᱴᱟᱣ ᱠᱚᱲᱟᱧ ᱯᱷᱳᱱ ᱟᱠᱟᱫᱮᱭᱟ, ᱢᱮᱛᱟᱭ ᱠᱟᱹᱱᱟᱹᱧ ᱴᱟᱴᱟ ᱵᱟᱡᱟᱨ ᱥᱮᱫ ᱨᱮ ᱛᱟᱞᱟᱝ ᱚᱠᱟ ᱥᱮᱫ ᱨᱮ ᱵᱮᱥ ᱫᱷᱟᱨᱟ ᱰᱚᱠᱴᱚᱨ ᱠᱚ ᱢᱮᱱᱟᱜ ᱠᱚ ᱠᱷᱟᱱ ᱞᱟᱹᱭ ᱢᱮ, ᱚᱸᱰᱮ ᱵᱮᱥ ᱫᱷᱟᱨᱟ ᱨᱟᱱ ᱠᱚ ᱤᱧᱡᱮᱠᱥᱚᱱ ᱠᱚ ᱦᱟᱛᱟᱣ ᱦᱩᱭᱩᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱱᱤᱛᱚᱜ ᱫᱚ ᱥᱟᱯᱲᱟᱣ ᱠᱟᱛᱮ ᱤᱧ ᱚᱰᱚᱠ ᱟᱠᱟᱱᱟ ᱛᱟᱵᱚᱱ᱾ ᱟᱨ ᱱᱮᱛᱟᱨᱟᱜ ᱫᱩᱱᱤᱭᱟᱹ ᱨᱮᱢᱟ ᱦᱩᱰᱤᱧ ᱵᱟᱡᱟᱜ ᱟᱨ ᱞᱟᱹᱴᱩᱢ ᱵᱟᱡᱟᱜ, ᱨᱟᱱ ᱵᱟᱢ ᱡᱚᱢ ᱞᱮᱠᱷᱟᱱ ᱵᱟᱭ ᱪᱟᱵᱟᱜᱼᱟ᱾ ᱟᱨ ᱵᱚᱞ ᱮᱱᱮᱡ ᱡᱤᱱᱤᱥ ᱦᱚᱸ ᱛᱟᱵᱚᱱ ᱵᱷᱤᱸᱫᱟᱹᱲᱟ ᱯᱩᱴᱩᱨᱟ ᱢᱟᱲᱠᱟ ᱟᱹᱰᱤ ᱢᱩᱥᱠᱤᱞ ᱜᱮ ᱵᱩᱡᱷᱟᱹᱣᱟᱢ᱾ ᱟᱨ ᱵᱚᱞ ᱮᱱᱮᱡ ᱛᱮ ᱟᱞᱮ ᱟᱹᱛᱩ ᱨᱤᱱᱤᱡ ᱠᱚᱲᱟ ᱱᱮᱜᱼᱮ ᱱᱮᱰᱮ ᱯᱩᱴᱩᱨ ᱞᱮᱱᱟ᱾ ᱟᱨ ᱡᱟᱦᱟᱸᱭ ᱜᱮᱠᱚ ᱧᱮᱞᱮᱭᱟ ᱠᱩᱞᱤᱭᱟᱠᱚ, "ᱮᱭᱟ, ᱟᱢ ᱫᱚ ᱦᱟᱺᱰᱤ ᱧᱩ ᱛᱮᱜᱮ ᱪᱮᱢ ᱯᱩᱴᱩᱨ ᱟᱠᱟᱱᱟ ᱱᱮᱰᱮ ᱫᱚ?" ᱱᱮᱰᱮ ᱪᱮᱫ ᱞᱮᱠᱟᱛᱮ ᱯᱩᱴᱩᱨ ᱮᱱᱟ ᱟᱹᱰᱤ ᱢᱩᱥᱠᱤᱞ ᱜᱮ᱾ ᱟᱫᱚ ᱵᱚᱞ ᱮᱱᱮᱡ ᱛᱮᱢᱟ ᱵᱷᱤᱸᱫᱟᱹᱲᱟ ᱯᱩᱴᱩᱨᱟ᱾ ᱟᱫᱚ ᱢᱤᱢᱤᱫ ᱫᱷᱟᱣ ᱤᱧ ᱵᱟᱹᱜᱤᱭᱟ ᱵᱚᱞ ᱮᱱᱮᱡ ᱦᱚᱸ, ᱢᱤᱢᱤᱫ ᱫᱷᱟᱣ ᱤᱧ ᱩᱭᱦᱟᱹᱨᱟ ᱵᱚᱞ ᱮᱱᱮᱡ ᱤᱧ ᱵᱟᱹᱜᱤᱭᱟ᱾ ᱟᱨ ᱵᱚᱞ ᱮᱱᱮᱡ ᱦᱚᱸ ᱛᱚ ᱩᱱᱟᱹᱜ ᱞᱟᱹᱴᱠᱟ ᱠᱷᱚᱱᱤᱧ ᱮᱱᱮᱡ ᱟᱠᱟᱫ ᱛᱟᱵᱚᱱ, ᱵᱚᱞ ᱮᱱᱮᱡ ᱵᱟᱹᱜᱤ ᱦᱚᱸ ᱴᱟᱴᱠᱟ ᱵᱟᱭ ᱜᱟᱱᱚᱜᱼᱟ᱾ ᱟᱫᱚ ᱫᱟᱲᱮ ᱛᱟᱦᱮᱱ ᱵᱷᱳᱨ ᱢᱟ ᱱᱟᱦᱟᱜ ᱤᱧ ᱮᱱᱮᱡ ᱜᱮᱭᱟ ᱵᱚᱞ ᱢᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱤᱧ ᱩᱴᱷᱟᱹᱣ ᱩᱛᱟᱹᱨᱚᱜᱼᱟ, ᱴᱟᱭᱤᱢ ᱦᱚᱸ ᱵᱟᱹᱪᱩᱜᱼᱟ, ᱞᱚᱜᱚᱱ ᱫᱷᱟᱨᱟ ᱥᱮᱱ ᱠᱟᱛᱮ ᱨᱟᱱ ᱠᱚᱧ ᱟᱹᱜᱩᱭᱟ ᱟᱨ ᱡᱚᱢ ᱵᱟᱲᱟ ᱠᱟᱛᱮ ᱟᱨᱦᱚᱸ ᱜᱟᱯᱟ ᱛᱤᱧ ᱵᱮᱥᱚᱜ ᱠᱷᱟᱱ ᱢᱟ ᱱᱟᱦᱟᱜ ᱜᱟᱯᱟ ᱯᱨᱮᱠᱴᱤᱥ ᱤᱧ ᱥᱮᱱᱚᱜᱼᱟ᱾ ᱟᱫᱚ ᱴᱷᱤᱠ ᱜᱮᱭᱟ᱾ Somewhere in between what will and has been, it's a constant fight. ᱱᱤᱛᱚᱜ ᱫᱚ ᱱᱟᱦᱟᱜ ᱜᱩᱱᱯᱩᱨ ᱨᱮ ᱢᱤᱱᱟᱹᱧᱟ ᱟᱨ ᱰᱚᱵ ᱫᱟᱜ, ᱢᱟᱱᱮ ᱰᱚᱵ ᱫᱟᱜ ᱤᱧ ᱢᱮᱱᱟ, ᱤᱭᱟᱹ ᱱᱟᱦᱟᱜ ᱱᱚᱰᱤᱭᱟᱹ ᱫᱟᱜ ᱤᱧ ᱧᱩ ᱧᱚᱜ ᱜᱮᱭᱟ ᱱᱟᱦᱟᱜ, ᱱᱚᱣᱟ ᱯᱚᱭᱰᱚ᱾ ᱟᱨ ᱠᱟᱭᱨᱟᱧ ᱡᱚᱢ ᱧᱚᱜ ᱠᱮᱫ ᱛᱟᱵᱚᱱ᱾ ᱟᱨ ᱥᱮᱛᱟᱜ ᱥᱮᱛᱟᱜ ᱵᱮᱲᱟ ᱢᱟ ᱱᱚᱣᱟ ᱦᱳᱴᱮᱞ ᱠᱚᱨᱮ ᱥᱩᱱᱩᱢ ᱡᱤᱱᱤᱥ ᱠᱚ ᱱᱟᱥᱛᱟ ᱠᱚ ᱵᱟᱭ ᱥᱟᱱᱟ ᱠᱟᱱᱟ, ᱟᱫᱚᱧ ᱢᱮᱱᱟ ᱦᱟᱯᱮ ᱠᱟᱭᱨᱟ ᱟᱨ ᱱᱚᱣᱟ ᱱᱚᱰᱤᱭᱟᱹ ᱫᱟᱜ ᱜᱮ ᱧᱩ ᱧᱚᱜᱟᱹᱧ ᱢᱮᱱᱟ᱾ ᱚᱱᱟ ᱦᱤᱥᱟᱹᱵ ᱛᱮ ᱱᱚᱰᱮ ᱱᱚᱰᱤᱭᱟᱹ ᱫᱟᱜ ᱠᱚ ᱠᱟᱭᱨᱟ ᱠᱚᱧ ᱡᱚᱢ ᱠᱮᱫ ᱛᱟᱵᱚᱱ᱾ ᱟᱨ ᱱᱤᱛᱚᱜ ᱡᱚᱢ ᱵᱟᱲᱟ ᱠᱟᱛᱮᱫ ᱤᱧ ᱥᱮᱱᱚᱜᱼᱟ, ᱩᱱᱤ ᱡᱚᱴᱟᱣ ᱠᱚᱲᱟ ᱚᱸᱰᱮ ᱛᱟᱺᱜᱤ ᱟᱠᱟᱫᱤᱧᱟ ᱱᱟᱦᱟᱜ᱾ ᱥᱩᱨᱚᱡᱽ ᱫᱟ, ᱜᱩᱰ ᱢᱚᱨᱱᱤᱝ᱾ ᱢᱚᱨᱱᱤᱝ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱡᱚᱦᱟᱨ ᱜᱮ᱾ ᱟᱨ ᱪᱮᱫ ᱞᱮᱠᱟ, ᱯᱩᱨᱟᱹ ᱢᱮᱪ ᱪᱟᱹᱞᱩ ᱟᱠᱟᱱᱟ? ᱦᱳᱭ᱾ ᱠᱷᱮᱞ ᱠᱮᱜᱼᱟ ᱞᱮ᱾ ᱚ, ᱠᱷᱮᱞ ᱠᱮᱜᱼᱟ ᱯᱮ᱾ ᱟᱨ ᱱᱩᱠᱩ ᱠᱚᱫᱚ ᱡᱚᱛᱚ ᱟᱯᱮ ᱨᱮᱱ ᱠᱚᱲᱟ? ᱟᱢᱮᱢ ᱯᱷᱳᱱ ᱠᱮᱜᱼᱟ, ᱦᱤᱡᱩᱜ ᱠᱟᱱᱟ, ᱛᱟᱭᱚᱢ ᱫᱚ ᱡᱩᱛᱟ ᱪᱮᱧᱡᱽ ᱵᱟᱲᱟ ᱛᱮ ᱦᱮᱡ ᱮᱱᱟ᱾ ᱟᱪᱪᱷᱟ᱾ ᱟᱨ ᱱᱤᱛᱚᱜ ᱫᱚ ᱱᱟᱦᱟᱜ ᱛᱟᱵᱚᱱ ᱥᱮᱴᱮᱨ ᱦᱩᱭ ᱟᱠᱟᱱᱟ ᱥᱚᱯᱚ ᱰᱮᱨᱟ, ᱞᱩᱵᱤᱱ ᱛᱟᱠᱚ, ᱥᱩᱨᱟᱹᱭ ᱢᱟᱨᱰᱤ ᱛᱟᱠᱚ ᱟᱹᱛᱩ᱾ ᱟᱠᱚ ᱟᱹᱛᱩ ᱫᱚ ᱵᱟᱝ ᱠᱟᱱᱟ, ᱟᱠᱚ ᱟᱹᱛᱩ ᱫᱚ ᱜᱤᱨᱡᱟᱹ ᱴᱚᱞᱟ ᱪᱮ᱾ ᱦᱳᱭ᱾ ᱱᱚᱣᱟ ᱫᱚ ᱱᱟᱦᱟᱜ ᱟᱯᱮ ᱟᱹᱛᱩ ᱥᱩᱨ? ᱦᱳᱭ, ᱱᱚᱰᱮ ᱫᱚ ᱟᱞᱮᱭᱟᱜ ᱜᱨᱟᱣᱩᱱᱰ ᱱᱟᱦᱟᱜ᱾ ᱟᱪᱪᱷᱟ, ᱱᱚᱰᱮ ᱜᱮᱯᱮ ᱯᱨᱮᱠᱴᱤᱥ ᱵᱟᱲᱟᱭᱟ ᱯᱟᱪᱮ? ᱦᱳᱭ, ᱨᱚᱵᱤᱵᱟᱨ ᱜᱮ ᱱᱚᱰᱮ ᱫᱚ᱾ ᱚ, ᱨᱚᱵᱤᱵᱟᱨ ᱜᱮ᱾ ᱟᱨ ᱪᱮᱫ ᱞᱮᱠᱟ ᱯᱩᱨᱟᱹ ᱢᱮᱪ ᱪᱟᱹᱞᱩ ᱟᱠᱟᱱᱟ? ᱯᱩᱨᱟᱹ ᱵᱟᱹᱡᱤ ᱛᱮ? ᱯᱮ ᱡᱮᱠᱷᱟ ᱠᱷᱮᱞ ᱠᱮᱜᱼᱟ ᱞᱮ᱾ ᱛᱤᱱᱟᱹᱜ ᱛᱚ ᱯᱮ ᱫᱟᱲᱮᱭᱮᱱᱟ? 300 ᱴᱟᱠᱟ᱾ 300 ᱴᱟᱠᱟ? ᱦᱳᱭ᱾ ᱴᱷᱤᱠ ᱜᱮᱭᱟ, ᱛᱚᱵᱮ ᱠᱷᱚᱨᱪᱚ ᱵᱚᱨᱪᱚ ᱧᱚᱜ ᱢᱮ ᱱᱟᱦᱟᱜ᱾ ᱠᱷᱚᱨᱪᱟ ᱦᱩᱭᱩᱜᱼᱟ᱾ ᱟᱨ ᱴᱷᱤᱠ ᱜᱮᱭᱟ, ᱱᱤᱛᱚᱜ ᱫᱚ ᱱᱟᱦᱟᱜ ᱥᱩᱨᱚᱡᱽ ᱢᱟᱨᱰᱤ ᱜᱮ ᱚᱠᱟᱨᱮ ᱤᱫᱤᱭᱤᱧᱟ ᱮᱱᱛᱮ ᱰᱟᱠᱛᱚᱨ ᱠᱷᱟᱱᱟ, ᱟᱨ ᱚᱸᱰᱮ ᱜᱮ ᱱᱟᱦᱟᱜ ᱨᱟᱱ ᱠᱚ ᱦᱟᱛᱟᱣ ᱵᱟᱲᱟ ᱧᱚᱜ ᱠᱟᱛᱮᱫ ᱤᱧ ᱦᱚᱸᱧ ᱨᱩᱣᱟᱹᱲᱟ᱾ ᱟᱨ ᱴᱟᱭᱤᱢ ᱫᱚ ᱱᱟᱦᱟᱜ ᱱᱤᱛᱚᱜ 9:30 ᱵᱟᱡᱮ ᱥᱟᱰᱮ ᱜᱚᱫᱚᱜ ᱠᱟᱱᱟ᱾ ᱟᱨ ᱯᱩᱨᱟᱹ ᱠᱚ ᱪᱟᱹᱞᱩ ᱟᱠᱟᱫ ᱢᱮᱪ᱾ ᱟᱨ ᱱᱚᱰᱮ ᱫᱚ ᱟᱹᱰᱤ ᱰᱷᱮᱨ ᱴᱤᱢ ᱠᱚ ᱦᱮᱡ ᱟᱠᱟᱱᱟ, ᱯᱟᱸᱪᱴᱤ᱾ ᱟᱪᱪᱷᱟ᱾ ᱡᱚᱛᱚ ᱟᱯᱮ ᱟᱹᱛᱩ ᱨᱮᱱ ᱥᱟᱞᱟᱜ ᱜᱮᱠᱚ ᱦᱮᱡ ᱟᱠᱟᱱᱟ? ᱵᱟᱝᱟ, ᱡᱚᱛᱚ ᱟᱞᱟᱜᱽ ᱟᱞᱟᱜᱽ᱾ ᱚ ᱦᱚᱸ, ᱛᱤᱱᱟᱹᱜ? ᱦᱳᱭ, ᱡᱟᱦᱟᱸ ᱫᱟᱲᱮᱭᱟᱜᱼᱟ ᱩᱱᱤ ᱜᱚᱰᱟ ᱨᱮᱜᱮ ᱛᱟᱦᱮᱱᱟᱭ᱾ ᱚ ᱦᱚᱸ᱾ ᱟᱨ ᱮᱱᱮᱡ ᱴᱟᱭᱤᱢ ᱫᱚ ᱱᱟᱦᱟᱜ ᱛᱤᱱᱟᱹᱜ ᱜᱷᱟᱹᱲᱤᱡ? 12-12:24᱾ 12-12:24᱾ ᱟᱪᱪᱷᱟ, ᱟᱨ ᱵᱟᱹᱡᱤ ᱫᱚ 100 ᱴᱟᱠᱟ? ᱦᱳᱭ, 100 ᱴᱟᱠᱟ, ᱟᱨ ᱟᱫᱷᱟᱱ ᱠᱚᱫᱚ ᱠᱚ ᱢᱮᱱᱟ 50 ᱴᱟᱠᱟ᱾ ᱟᱪᱪᱷᱟ᱾ ᱴᱟᱭᱤᱢ ᱯᱟᱥ ᱞᱮᱠᱟ ᱠᱚ᱾ ᱴᱷᱤᱠ ᱜᱮᱭᱟ ᱛᱟᱵᱚᱱ, ᱟᱨ ᱱᱚᱜᱼᱚ ᱱᱚᱝᱠᱟ ᱱᱟᱦᱟᱜ ᱪᱟᱹᱞᱩ ᱟᱠᱟᱱᱟ, ᱯᱩᱨᱟᱹ 9:30 ᱵᱟᱡᱮ ᱦᱩᱭᱩᱜ ᱠᱟᱱᱟ, ᱟᱨ ᱯᱩᱨᱟᱹ ᱱᱚᱰᱮ ᱢᱮᱪ ᱪᱟᱹᱞᱩ ᱟᱠᱟᱱᱟ᱾ ᱱᱤᱛᱚᱜ ᱫᱚ ᱱᱟᱦᱟᱜ ᱛᱟᱵᱚᱱ ᱰᱟᱠᱛᱚᱨ ᱠᱷᱟᱱᱟ ᱨᱮᱜᱮ ᱢᱤᱱᱟᱹᱧᱟ, ᱱᱚᱣᱟ ᱢᱮᱰᱤᱥᱤᱱ ᱥᱴᱳᱨ ᱨᱮ᱾ ᱟᱨ ᱥᱩᱨᱚᱡᱽ ᱫᱚ ᱪᱮᱫ ᱠᱟᱱᱟ ᱱᱚᱣᱟ ᱫᱚ? ᱚᱵᱷᱤᱥᱮᱠ ᱢᱮᱰᱤᱠᱮᱞ᱾ ᱚᱵᱷᱤᱥᱮᱠ ᱢᱮᱰᱤᱠᱮᱞ ᱠᱟᱱᱟ᱾ ᱤᱧᱡᱮᱠᱥᱚᱱ ᱠᱚᱧ ᱦᱟᱛᱟᱣ ᱠᱮᱜᱼᱟ, ᱱᱚᱣᱟ ᱱᱟᱦᱟᱜ ᱨᱟᱱᱮ ᱚᱞ ᱟᱠᱟᱫᱤᱧᱟ᱾ ᱟᱨ ᱪᱮᱫ ᱞᱮᱠᱟᱜ ᱠᱟᱱᱟ ᱡᱚᱢ ᱵᱟᱲᱟ ᱠᱟᱛᱮᱫ ᱱᱟᱦᱟᱜ ᱫᱷᱤᱱᱟᱹᱝ ᱵᱷᱤᱛᱟᱹᱨ ᱛᱮ ᱴᱷᱤᱠᱟᱹᱜᱼᱟ ᱵᱟ? ᱦᱳᱭ, ᱦᱳᱭ᱾ ᱟᱨ ᱱᱚᱰᱮ ᱜᱮ ᱱᱟᱦᱟᱜ ᱥᱩᱨᱚᱡᱽ ᱛᱟᱠᱚ ᱢᱟ ᱨᱩᱣᱟᱹ ᱦᱟᱹᱥᱩ ᱡᱚᱠᱷᱚᱱ ᱱᱚᱰᱮ ᱜᱮᱠᱚ ᱦᱤᱡᱩᱜᱼᱟ, ᱱᱚᱣᱟ ᱢᱮᱰᱤᱠᱮᱞ ᱜᱮ ᱵᱟᱪᱮ? ᱦᱳᱭ᱾ ᱵᱮᱥ ᱜᱮ ᱨᱟᱨᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱤᱧ ᱦᱚᱸ ᱱᱚᱰᱮ ᱜᱤᱧ ᱦᱮᱡ ᱟᱠᱟᱱᱟ᱾ ᱟᱨ ᱴᱷᱤᱠ᱾ ᱟᱨ ᱱᱚᱰᱮ ᱥᱚᱯᱚ ᱰᱮᱨᱟ ᱨᱮᱜᱮ ᱱᱤᱛᱚᱜ ᱫᱚ ᱡᱚᱢ ᱵᱟᱲᱟ ᱧᱚᱜ ᱮᱫ ᱞᱤᱧ, ᱱᱟᱥᱛᱟ ᱵᱟᱲᱟ ᱧᱚᱜ ᱮᱫ ᱞᱤᱧ᱾ ᱟᱨ ᱥᱩᱨᱚᱡᱽ ᱫᱚ ᱞᱟᱹᱭ ᱢᱮ, ᱛᱮᱦᱮᱧᱟᱜ ᱯᱨᱳᱜᱨᱟᱢ, ᱛᱮᱦᱮᱧ ᱨᱚᱵᱤᱵᱟᱨ ᱠᱟᱱᱟ, ᱚᱠᱟ ᱥᱮᱫ ᱪᱮᱫ ᱯᱨᱳᱜᱨᱟᱢ ᱠᱚ ᱵᱮᱱᱟᱣ? ᱡᱤᱞ ᱡᱚᱢ ᱠᱚᱞᱟᱝ ᱪᱟᱞᱟᱜᱼᱟ᱾ ᱚᱠᱟᱨᱮ ᱡᱤᱞ ᱡᱚᱢ? ᱥᱩᱨᱚᱡᱽ ᱵᱷᱟᱭᱟ ᱞᱟᱝ ᱯᱷᱳᱱ ᱟᱭᱟ, ᱡᱟᱫᱩᱜᱚᱲᱟ ᱨᱤᱱᱤᱡ᱾ ᱪᱮᱫ ᱮᱢ ᱢᱮᱱᱮᱫᱼᱟ? ᱪᱟᱞᱟᱜ ᱟᱞᱟᱝ? ᱵᱷᱤᱰᱤᱭᱳ ᱧᱮᱞᱮᱫ ᱠᱷᱟᱱ ᱦᱟᱸᱜ᱾ ᱦᱳᱭ, ᱵᱷᱤᱰᱤᱭᱳ ᱧᱮᱞᱮᱫ ᱠᱷᱟᱱᱤᱧ ᱢᱮᱱᱮᱫᱼᱟ ᱱᱟᱦᱟᱜ, ᱟᱡ ᱱᱟᱦᱟᱜ ᱢᱚᱱᱮᱛᱮ ᱢᱮᱱᱟ ᱤᱧᱟᱹᱜ ᱵᱤᱥᱚᱭ ᱛᱮᱠᱤᱱ ᱠᱟᱛᱷᱟᱜ ᱠᱟᱱᱟ᱾ ᱦᱳᱭ, ᱥᱩᱨᱚᱡᱽ ᱫᱟ᱾ ᱯᱷᱳᱱ ᱟᱭᱟ ᱞᱟᱝ, ᱥᱩᱨᱚᱡᱽ ᱫᱟ, ᱯᱷᱳᱱ ᱟᱭᱟ᱾ ᱟᱨ ᱯᱩᱨᱟᱹ ᱥᱟᱹᱨᱫᱤ ᱜᱮ ᱪᱟᱹᱞᱩ ᱟᱠᱟᱱᱟ ᱛᱟᱵᱚᱱ ᱱᱚᱰᱮ ᱥᱚᱯᱚ ᱰᱮᱨᱟ ᱨᱮ ᱵᱚᱞ ᱮᱱᱮᱡ᱾ ᱟᱨ ᱡᱚᱢ ᱵᱟᱲᱟ ᱧᱚᱜ ᱠᱮᱜᱼᱟ ᱞᱤᱧ ᱦᱳᱴᱮᱞ ᱨᱮ ᱱᱟᱦᱟᱜ ᱱᱚᱰᱮ᱾ ᱤᱧ ᱫᱚ ᱵᱟᱹᱧ ᱡᱚᱢ ᱞᱮᱜᱼᱟ, ᱥᱩᱨᱚᱡᱽ ᱫᱟ ᱜᱮ ᱡᱚᱢ ᱠᱮᱜᱼᱟ᱾ ᱟᱨ ᱤᱧ ᱫᱚ ᱵᱟᱭ ᱡᱚᱢ ᱥᱟᱱᱟᱧ ᱠᱟᱱᱟ ᱦᱳᱴᱮᱞ ᱡᱤᱱᱤᱥ, ᱱᱟᱥᱛᱟ ᱡᱤᱱᱤᱥ ᱠᱚ᱾ ᱤᱧ ᱢᱟ ᱠᱟᱭᱨᱟᱧ ᱡᱚᱢ ᱟᱠᱟᱫ, ᱠᱟᱭᱨᱟ ᱟᱨ ᱠᱚᱭᱰᱚ ᱫᱟᱜ ᱤᱧ ᱧᱩ ᱟᱠᱟᱫ ᱛᱮ ᱱᱟᱦᱟᱜ ᱚᱱᱠᱟ ᱨᱮᱸᱜᱮᱡ ᱵᱟᱹᱧ ᱵᱩᱡᱷᱟᱹᱣᱮᱫᱼᱟ᱾ ᱟᱫᱚ ᱱᱤᱛᱚᱜ ᱫᱟᱠᱟ ᱜᱮ ᱡᱚᱢ ᱦᱩᱭᱩᱜᱼᱟ ᱛᱟᱵᱚᱱ ᱱᱟᱦᱟᱜ᱾ ᱟᱨ ᱚᱱᱮ ᱚᱱᱠᱟ ᱥᱚᱯᱚ ᱰᱮᱨᱟ ᱵᱷᱳᱨ ᱜᱮ ᱱᱚᱰᱮ ᱢᱟ ᱦᱮᱡ ᱦᱩᱭ ᱞᱮᱱᱟ, ᱤᱧᱡᱮᱠᱥᱚᱱ ᱠᱚ ᱦᱟᱛᱟᱣ ᱦᱩᱭᱱᱟ᱾ ᱟᱨ ᱪᱮᱫ ᱞᱮᱠᱟᱜ ᱠᱟᱱᱟ ᱱᱟᱦᱟᱜ ᱤᱧ ᱫᱷᱤᱱᱟᱹᱝ ᱵᱷᱤᱛᱟᱹᱨ ᱛᱤᱧ ᱞᱟᱹᱭ ᱟᱯᱮᱭᱟ ᱛᱟᱵᱚᱱ᱾ ᱵᱟᱹᱧ ᱩᱢ ᱟᱠᱟᱱᱟ, ᱩᱢ ᱵᱟᱝᱛᱮ ᱦᱚᱲᱢᱚ ᱠᱚ ᱮᱴᱟᱜ ᱜᱮ ᱧᱮᱞᱚᱜ ᱠᱟᱱᱟ᱾ ᱟᱨ ᱱᱤᱛᱚᱜ ᱫᱚ ᱱᱟᱦᱟᱜ ᱱᱮ ᱱᱚᱰᱮ ᱞᱮ ᱥᱮᱴᱮᱨ ᱮᱱᱟ᱾ ᱛᱮᱦᱮᱧ ᱨᱚᱵᱤᱵᱟᱨ ᱫᱤᱱ ᱠᱟᱱᱟ ᱛᱟᱵᱚᱱᱟ, ᱟᱨ ᱛᱮᱦᱮᱧ ᱫᱚ ᱥᱮᱴᱮᱨ ᱦᱩᱭ ᱟᱠᱟᱱᱟ ᱱᱚᱣᱟ ᱥᱩᱨᱮᱫᱟ ᱪᱮᱫ ᱡᱟᱭᱜᱟ ᱟᱫᱚ ᱞᱟᱹᱭ ᱟᱠᱚ ᱢᱮ᱾ ᱜᱳᱞᱢᱩᱨᱤ᱾ ᱜᱳᱞᱢᱩᱨᱤ ᱠᱟᱱᱟ ᱱᱟᱦᱟᱜ᱾ ᱮᱠᱪᱩᱭᱮᱞᱤ ᱟᱹᱞᱤᱧ ᱫᱚ ᱜᱳᱞᱢᱩᱨᱤ ᱦᱤᱡᱩᱜ ᱨᱮᱱᱟᱜ ᱛᱮᱦᱮᱧ ᱫᱚ ᱠᱟᱹᱢᱤ ᱫᱚ ᱵᱟᱭ ᱛᱟᱦᱮᱸ ᱞᱮᱱᱟ, ᱟᱫᱚ ᱠᱚᱨᱚᱱᱰᱤ ᱟᱨ ᱯᱚᱨᱥᱩᱰᱤ ᱠᱚᱨᱮ ᱟᱸᱡᱟ ᱵᱩᱴ ᱞᱤᱧ ᱧᱟᱢ, ᱯᱟᱱᱛᱮ ᱵᱟᱲᱟ ᱠᱮᱜᱼᱟ ᱞᱤᱧ ᱫᱚᱠᱟᱱ ᱨᱮ, ᱵᱟᱹᱞᱤᱧ ᱧᱟᱢ ᱞᱟᱜᱼᱟ᱾ ᱟᱨ ᱤᱧ ᱢᱟ ᱱᱟᱦᱟᱜ 9 ᱱᱚᱢᱵᱚᱨ ᱵᱩᱴ ᱜᱤᱧ ᱦᱚᱨᱚᱜᱟ ᱛᱟᱵᱚᱱ, ᱟᱨ 9 ᱱᱚᱢᱵᱚᱨ ᱵᱩᱴ ᱠᱚ ᱵᱟᱹᱪᱩᱜᱼᱟ ᱠᱚ ᱢᱮᱛᱟᱜ ᱫᱤᱧᱟ᱾ ᱟᱨ ᱡᱟᱦᱟᱸ ᱞᱮᱠᱟᱱ ᱠᱩᱥᱤᱭᱟᱜ ᱟᱢ ᱚᱱᱠᱟᱱᱟᱜ ᱵᱩᱴ ᱵᱟᱹᱞᱤᱧ ᱧᱟᱢ ᱞᱮᱫ ᱠᱷᱟᱱ ᱱᱚᱛᱮ ᱜᱳᱞᱢᱩᱨᱤ ᱥᱮᱫ ᱞᱤᱧ ᱦᱮᱡ ᱮᱱᱟ᱾ ᱟᱫᱚ ᱱᱤᱛᱚᱜ ᱫᱚ ᱱᱟᱦᱟᱜ ᱯᱤᱡᱡᱟ ᱫᱚᱠᱟᱱ ᱨᱮ ᱢᱮᱱᱟᱜ ᱞᱮᱭᱟ ᱟᱞᱮ ᱦᱚᱸ᱾ ᱟᱨ ᱟᱹᱰᱤ ᱫᱤᱱ ᱯᱚᱨᱮ ᱱᱩᱭ ᱯᱷᱤᱨᱫᱚᱥ ᱥᱟᱞᱟᱜ ᱤᱧ ᱧᱟᱯᱟᱢ ᱮᱱᱟ᱾ ᱯᱷᱤᱨᱫᱚᱥ, ᱟᱨ ᱠᱮᱥᱟ? ᱴᱟᱴᱟ ᱥᱴᱤᱞ ᱯᱞᱮᱭᱟᱨ᱾ ᱴᱟᱴᱟ ᱥᱴᱤᱞ ᱯᱞᱮᱭᱟᱨ ᱠᱟᱱᱟ ᱱᱟᱦᱟᱜ᱾ ᱱᱚᱣᱟ ᱫᱷᱟᱣ JSL Tata steel team ᱛᱮ ᱱᱟᱦᱟᱜ ᱮᱱᱮᱡ ᱠᱟᱱᱟ᱾ ᱟᱨ ᱛᱷᱚᱲᱟ ᱠᱩᱪ ᱵᱚᱞᱤᱭᱮ ᱦᱟᱢᱟᱨᱟ 4 साल हो गया ना? चैनल में। साधु का चैनल तो बहुत चलता है, आप लोग इसको ऐसे ही प्यार करते रहिए, इसको और सपोर्ट कीजिए और इसका फॉलोअर्स और सब्सक्राइबर पूरा बढ़ा दीजिए। और तुम्हारा भी ब्लॉग वीडियो चैनल है जो वो वीडियो नहीं डालता है? डालेंगे अभी, मतलब कुछ दिन से रेस्ट में थे, तो अभी मैच में थोड़ा फोकस कर रहे ज़्यादा, अच्छा, इसलिए ठीक है। कुछ दिन बाद से डालेंगे। और JSL कब से स्टार्ट हो रहा है? शायद 10 तारीख के पहले स्टार्ट हो जाए, 6 तारीख से शायद सुन रहे हैं। ᱟᱪᱪᱷᱟ, ᱴᱷᱤᱠ ᱦᱮ᱾ ᱟᱨ ᱱᱤᱛᱚᱜ ᱫᱚ ᱱᱟᱦᱟᱜ ᱯᱤᱡᱡᱟ ᱡᱚᱢ ᱦᱩᱭᱩᱜᱼᱟ᱾ ᱯᱷᱟᱥᱴ ᱴᱟᱭᱤᱢ ᱡᱤᱵᱚᱱ ᱨᱮ, ᱤᱧᱟᱹᱜ ᱞᱟᱭᱤᱯᱷ ᱨᱮ ᱱᱟᱦᱟᱜ ᱯᱷᱟᱥᱴ ᱴᱟᱭᱤᱢ ᱯᱤᱡᱡᱟ ᱡᱚᱢ ᱦᱩᱭᱩᱜ ᱠᱟᱱᱟ᱾ ᱟᱸᱡᱚᱢ ᱟᱠᱟᱫᱟᱹᱧ, ᱮᱠᱷᱮᱱ ᱡᱚᱢ ᱫᱚ ᱵᱟᱹᱧ ᱡᱚᱢ ᱟᱠᱟᱫᱼᱟ᱾ ᱟᱫᱚ ᱥᱩᱨᱚᱡᱽ ᱫᱟ ᱜᱮ ᱫᱚ ᱢᱟᱲᱟᱝ ᱡᱚᱢ ᱵᱟᱲᱟ ᱟᱠᱟᱫ ᱜᱮᱭᱟ ᱯᱟᱞᱮᱫ, ᱥᱮ ᱵᱟᱝ? ᱢᱟᱲᱟᱝ ᱡᱚᱢ ᱵᱟᱲᱟ ᱟᱠᱟᱫ ᱜᱮᱭᱟ᱾ ᱚ, ᱪᱮᱫ ᱞᱮᱠᱟ ᱥᱤᱵᱤᱞ ᱜᱮ ᱵᱩᱡᱷᱟᱹᱜᱼᱟ? ᱦᱳᱭ, ᱡᱚᱢ ᱯᱟᱹᱨᱠᱟᱹᱣ ᱦᱚᱲ ᱠᱷᱟᱱ ᱫᱚ ᱥᱤᱵᱤᱞ ᱜᱮᱭᱟ᱾ ᱞᱟᱡ ᱠᱚᱫᱚ ᱵᱤᱜᱼᱟ ᱪᱮ ᱵᱟᱝ? ᱞᱟᱡ ᱠᱚᱫᱚ ᱵᱟᱭ ᱵᱤᱜᱼᱟ᱾ ᱵᱟᱭ ᱵᱤᱜᱼᱟ? ᱠᱷᱟᱹᱞᱤ ᱢᱚᱪᱟ ᱡᱟᱹᱲᱤ ᱞᱮᱠᱟ ᱥᱮ ᱢᱚᱪᱟ ᱨᱮᱜᱮ ᱥᱤᱵᱤᱞ? ᱱᱚᱣᱟ ᱠᱚᱫᱚ ᱫᱮᱠᱷᱟᱣ ᱣᱟᱞᱟ ᱡᱚᱢ ᱠᱟᱱᱟ᱾ ᱟᱪᱪᱷᱟ, ᱴᱷᱤᱠ ᱜᱮᱭᱟ᱾ ᱱᱤᱛᱚᱜ ᱧᱟᱯᱟᱢ ᱮᱱᱟᱞᱤᱧ, ᱡᱚᱢ ᱵᱟᱲᱟ ᱠᱟᱛᱮ ᱱᱟᱦᱟᱜ ᱞᱮ ᱨᱩᱣᱟᱹᱲᱟ᱾ ᱟᱨ ᱡᱩᱛᱟ ᱠᱚ ᱵᱟᱞᱮ ᱠᱤᱨᱤᱧ ᱟᱠᱟᱫᱼᱟ, ᱢᱟᱱᱮ 9 ᱱᱚᱢᱵᱚᱨ ᱵᱩᱴ ᱧᱟᱢ ᱜᱮ ᱢᱩᱥᱠᱤᱞᱚᱜ ᱠᱟᱱᱟ, ᱢᱟᱱᱮ ᱟᱸᱡᱟ ᱵᱩᱴ ᱵᱟᱭ ᱧᱟᱢᱚᱜ ᱠᱟᱱᱟ᱾ ᱮᱴᱟᱜ ᱵᱩᱴ ᱠᱚᱫᱚ ᱧᱟᱢᱚᱜ ᱠᱟᱱ ᱜᱮ, ᱠᱩᱥᱤ ᱵᱟᱞᱮ ᱠᱩᱥᱤᱭᱟᱜ ᱠᱟᱱᱟ᱾ ᱟᱪᱪᱷᱟ, ᱱᱚᱜᱼᱚᱭ ᱛᱟᱨᱟᱝ ᱱᱟᱦᱟᱜ ᱯᱤᱡᱡᱟ ᱛᱟᱵᱚᱱ ᱥᱮᱴᱮᱨ ᱮᱱᱟ᱾ ᱟᱨ ᱯᱷᱟᱥᱴ ᱴᱟᱭᱤᱢ ᱱᱟᱦᱟᱜ ᱤᱧᱟᱹᱜ ᱞᱟᱭᱤᱯᱷ ᱨᱮ ᱡᱚᱢ ᱦᱩᱭᱩᱜ ᱠᱟᱱᱟ ᱯᱤᱡᱡᱟ, ᱟᱨ ᱵᱟᱹᱧ ᱡᱚᱢ ᱵᱤᱰᱟᱹᱣ ᱟᱠᱟᱫᱼᱟ᱾ ᱟᱨ ᱪᱮᱫ ᱞᱮᱠᱟ ᱥᱩᱨᱚᱡᱽ ᱫᱟ ᱵᱩᱡᱷᱟᱹᱜ ᱠᱟᱱᱟ, ᱞᱟᱹᱭ ᱧᱚᱜ ᱢᱮ᱾ ᱟᱹᱰᱤ ᱡᱳᱨᱮᱢ ᱵᱚᱦᱟᱜ ᱠᱮᱫ ᱫᱚ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱢᱚᱥᱛ᱾ ᱢᱚᱥᱛ ᱜᱮ? ᱟᱹᱰᱤ ᱵᱮᱥ᱾ ᱟᱪᱪᱷᱟ, ᱴᱷᱤᱠ ᱜᱮᱭᱟ, ᱱᱤᱛᱚᱜ ᱫᱚᱞᱮ ᱡᱚᱢᱟ ᱛᱟᱵᱚᱱ᱾ ᱟᱨ ᱡᱚᱢ ᱢᱟ ᱱᱟᱦᱟᱜ ᱞᱮ ᱡᱚᱢᱮᱜᱼᱟ, ᱟᱨ ᱟᱯᱮ ᱠᱚᱦᱚᱸᱧ ᱫᱮᱠᱷᱟᱣ ᱟᱯᱮ ᱠᱟᱱᱟ ᱱᱚᱣᱟ ᱵᱷᱤᱰᱤᱭᱳ ᱨᱮ᱾ ᱟᱫᱚ ᱟᱯᱮ ᱠᱚᱫᱚ ᱱᱟᱦᱟᱜ ᱟᱞᱚᱯᱮ ᱟᱥᱚᱜᱼᱟ, ᱟᱫᱚ ᱵᱷᱤᱰᱤᱭᱳ ᱢᱟ᱾ ᱟᱨ ᱛᱟᱵᱚᱱ ᱯᱤᱡᱟ ᱡᱚᱢ ᱠᱟᱛᱮ ᱱᱟᱦᱟᱜ ᱚᱰᱚᱠ ᱦᱩᱭᱱᱟ, ᱟᱨ ᱱᱤᱛᱚᱜ ᱫᱚ ᱱᱟᱦᱟᱜ ᱞᱮ ᱡᱮ ᱡᱟᱦᱟᱨᱚᱜᱼᱟ ᱯᱟᱞᱮᱫ᱾ ᱟᱨ ᱤᱧᱟᱹᱜ ᱞᱟᱭᱤᱯᱷ ᱨᱮ ᱯᱷᱟᱥᱴ ᱴᱟᱭᱤᱢ ᱯᱤᱡᱟ ᱡᱚᱢ ᱦᱩᱭᱱᱟ ᱛᱟᱵᱚᱱ, ᱟᱨ ᱵᱟᱹᱧ ᱡᱚᱢ ᱵᱟᱲᱟ ᱟᱠᱟᱫᱼᱟ᱾ ᱟᱫᱚ ᱩᱱᱟᱹᱜ ᱠᱷᱟᱥ ᱫᱚ ᱵᱟᱹᱧ ᱡᱚᱢ ᱞᱟᱜᱼᱟ᱾ ᱟᱫᱚ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱜᱼᱟ, ᱟᱫᱚ ᱡᱟᱦᱟᱸ ᱛᱤᱱᱟᱹᱜ ᱜᱮ ᱯᱤᱡᱟ ᱯᱮ ᱡᱚᱢᱮᱜᱼᱟ, ᱟᱨ ᱡᱟᱦᱟᱸᱭ ᱜᱮᱯᱮ ᱠᱩᱥᱤᱭᱟᱜᱼᱟ, ᱟᱫᱚ ᱤᱧ ᱫᱚ ᱛᱟᱵᱚᱱ ᱯᱷᱟᱥᱴ ᱴᱟᱭᱤᱢ ᱤᱧ ᱡᱚᱢᱮᱫ ᱦᱤᱥᱟᱹᱵ ᱛᱮ ᱩᱱᱟᱹᱜ ᱠᱷᱟᱥ ᱵᱟᱹᱧ ᱵᱩᱡᱷᱟᱹᱣ ᱞᱟᱜᱼᱟ, ᱵᱟᱥᱠᱮ ᱫᱟᱠᱟ ᱠᱷᱚᱱᱟᱜ ᱩᱱᱟᱹᱜ ᱥᱤᱵᱤᱞ ᱵᱟᱹᱧ ᱵᱩᱡᱷᱟᱹᱣ ᱞᱟᱜᱼᱟ, ᱥᱟᱹᱨᱤ ᱠᱟᱛᱷᱟ ᱜᱤᱧ ᱞᱟᱹᱭ ᱟᱯᱮ ᱠᱟᱱᱟ᱾ ᱟᱫᱚ ᱡᱟᱦᱟᱸ ᱛᱤᱱᱟᱹᱜ ᱯᱮ ᱠᱩᱥᱤᱭᱟᱜ ᱠᱟᱱᱟ, ᱟᱨ ᱟᱞᱚᱯᱮ ᱟᱹᱲᱤᱥᱟᱹᱧᱟ ᱱᱟᱦᱟᱜ᱾ ᱟᱫᱚ ᱤᱧ ᱦᱚᱸ ᱰᱮᱞᱤ ᱰᱮᱞᱤᱧ ᱡᱚᱢ ᱠᱷᱟᱱ ᱫᱚ ᱮᱱᱛᱮᱫ ᱤᱧ ᱪᱚᱧ ᱠᱩᱥᱤᱭᱟᱜ ᱜᱮᱪᱚ, ᱚᱱᱟ ᱵᱟᱹᱧ ᱢᱮᱱ ᱫᱟᱲᱮᱭᱟᱜᱼᱟ᱾ ᱛᱚ ᱯᱷᱟᱥᱴ ᱴᱟᱭᱤᱢ ᱤᱧ ᱡᱚᱢ ᱠᱮᱜᱼᱟ, ᱩᱱᱟᱹᱜ ᱠᱷᱟᱥ ᱫᱚ ᱵᱟᱹᱧ ᱵᱩᱡᱷᱟᱹᱣ ᱞᱟᱜᱼᱟ ᱛᱟᱵᱚᱱ ᱯᱤᱡᱟ ᱫᱚ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ ᱡᱮ ᱡᱟᱦᱟᱨᱚᱜ ᱠᱟᱱᱟᱞᱤᱧ᱾ ᱟᱨ ᱦᱮᱞᱢᱮᱴ ᱫᱚ ᱵᱟᱹᱞᱤᱧ ᱟᱹᱜᱩ ᱛᱚᱨᱟ ᱞᱟᱜᱼᱟ ᱛᱟᱵᱚᱱ, ᱫᱩᱠ ᱨᱮᱱᱟᱜ ᱠᱟᱛᱷᱟ᱾ ᱟᱹᱞᱤᱧ ᱦᱚᱸ ᱦᱚᱨᱚᱵᱚᱨᱚ ᱛᱮᱞᱤᱧ ᱦᱮᱡ ᱮᱱᱟ, ᱟᱨ ᱱᱚᱰᱮ ᱦᱤᱡᱩᱜ ᱨᱮᱱᱟᱜ ᱯᱨᱳᱜᱨᱟᱢ ᱫᱚ ᱵᱟᱭ ᱛᱟᱦᱮᱸ ᱞᱮᱱᱟ ᱛᱟᱦᱮᱸᱫ᱾ ᱟᱨ ᱵᱩᱴ ᱦᱟᱱᱛᱮ ᱨᱮ ᱵᱟᱹᱞᱤᱧ ᱧᱟᱢ ᱞᱮᱫ ᱠᱷᱟᱱ ᱚᱱᱟ ᱦᱤᱥᱟᱹᱵ ᱛᱮ ᱱᱟᱦᱟᱜ ᱜᱳᱞᱢᱩᱨᱤ ᱫᱚᱞᱤᱧ ᱦᱮᱡ ᱮᱱᱟ᱾ ᱟᱫᱚ ᱴᱷᱤᱠ ᱜᱮᱭᱟ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ, ᱦᱮᱞᱢᱮᱴ ᱵᱟᱹᱞᱤᱧ ᱟᱹᱜᱩ ᱛᱚᱨᱟ ᱞᱟᱜᱼᱟ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ ᱛᱟᱵᱚᱱ᱾ ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱫᱚ ᱦᱩᱭᱩᱜ ᱠᱟᱱᱟ 8:30 ᱵᱟᱡᱮ᱾ ᱟᱨ ᱮᱱᱟᱝ ᱨᱟᱱ ᱠᱚ, ᱤᱧᱡᱮᱠᱥᱚᱱ ᱠᱚ ᱦᱟᱛᱟᱣ ᱵᱟᱲᱟ ᱠᱟᱛᱮ ᱛᱮᱦᱮᱧ ᱠᱤᱪᱷᱩ ᱴᱷᱤᱠ ᱫᱷᱟᱨᱟᱧ ᱵᱩᱡᱷᱟᱹᱣᱮᱫᱼᱟ ᱱᱟᱦᱟᱜ ᱱᱤᱛᱚᱜ ᱫᱚ᱾ ᱟᱨ ᱱᱤᱛᱚᱜ ᱴᱟᱭᱤᱢ ᱫᱚ ᱱᱟᱦᱟᱜ ᱦᱩᱭᱩᱜ ᱠᱟᱱᱟ 8:30 ᱵᱟᱡᱮ, ᱧᱤᱫᱟᱹ ᱜᱮ ᱱᱟᱦᱟᱜ ᱦᱩᱭᱩᱜ ᱠᱟᱱᱟ ᱛᱟᱵᱚᱱ ᱱᱤᱛᱚᱜ ᱫᱚ᱾ ᱟᱨ ᱦᱚᱞᱟ ᱢᱟᱧ ᱵᱟᱡᱟᱣᱮᱱᱟ, ᱦᱚᱞᱟ ᱵᱟᱡᱟᱣ ᱛᱟᱨᱟ ᱢᱟ ᱚᱱᱠᱟ ᱢᱟ ᱵᱟᱭ ᱦᱟᱹᱥᱩ ᱞᱤᱫᱤᱧᱟ᱾ ᱟᱨ ᱧᱤᱫᱟᱹ ᱟᱹᱰᱤ ᱥᱚᱠᱛᱚ ᱦᱟᱹᱥᱩ ᱠᱤᱫᱤᱧᱟ ᱛᱟᱵᱚᱱ᱾ ᱟᱨ ᱦᱚᱞᱟ ᱵᱟᱡᱟᱣ ᱛᱟᱨᱟ ᱢᱟ ᱜᱚᱨᱚᱢ ᱫᱷᱟᱨᱟ ᱦᱚᱲᱢᱚ ᱛᱟᱦᱮᱸ ᱠᱚᱜᱼᱟ ᱪᱮ, ᱮᱱᱠᱷᱟᱱ ᱚᱱᱟ ᱦᱤᱥᱟᱹᱵ ᱛᱮ ᱵᱟᱭ ᱦᱟᱹᱥᱩ ᱜᱮᱭᱟ ᱩᱱᱟᱹᱜ ᱢᱟ᱾ ᱟᱫᱚ ᱧᱤᱫᱟᱹ ᱛᱟᱵᱚᱱ ᱟᱹᱰᱤ ᱥᱚᱠᱛᱚ ᱦᱟᱹᱥᱩ ᱠᱤᱫᱤᱧᱟ᱾ ᱧᱤᱫᱟᱹ ᱚᱱᱟ ᱵᱟᱨᱦᱮ ᱥᱮᱫ ᱚᱰᱚᱠ, ᱢᱟᱱᱮ ᱛᱟᱲᱟᱢ ᱵᱟᱲᱟ ᱠᱚ ᱟᱹᱰᱤ ᱡᱳᱨᱤᱧ ᱢᱩᱥᱠᱤᱞ ᱮᱱᱟ᱾ ᱟᱫᱚ ᱱᱤᱛᱚᱜ ᱫᱚ ᱠᱤᱪᱷᱩ ᱴᱷᱤᱠ ᱫᱷᱟᱨᱟᱧ ᱵᱩᱡᱷᱟᱹᱣᱮᱫᱼᱟ ᱛᱟᱵᱚᱱ᱾ ᱟᱨ ᱚᱱᱮ ᱚᱱᱠᱟ ᱵᱚᱞ ᱮᱱᱮᱡ ᱡᱤᱱᱤᱥ ᱢᱟ ᱵᱟᱡᱟᱣ ᱜᱮᱭᱟ᱾ ᱟᱫᱚ ᱴᱷᱤᱠ ᱜᱮᱭᱟ ᱛᱟᱵᱚᱱ, ᱟᱨ ᱱᱤᱛᱚᱜ ᱢᱟ ᱱᱟᱦᱟᱜ ᱡᱚᱢ ᱵᱟᱲᱟ ᱠᱟᱛᱮᱫ ᱜᱮ ᱡᱟᱹᱯᱤᱫ ᱦᱩᱭᱩᱜᱼᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱡᱟᱹᱥᱛᱤ ᱫᱚ ᱟᱨ ᱪᱮᱫ ᱦᱚᱸ ᱵᱟᱹᱧ ᱫᱮᱠᱷᱟᱣ ᱟᱯᱮ ᱠᱟᱱᱟ᱾ ᱟᱨ ᱱᱮᱠᱥᱴ ᱵᱷᱤᱰᱤᱭᱳ ᱨᱮ ᱱᱟᱦᱟᱜ ᱟᱨᱦᱚᱸ ᱛᱟᱺᱜᱤ ᱨᱮ ᱛᱟᱦᱮᱸ ᱠᱚᱜ ᱯᱮ ᱛᱟᱵᱚᱱ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾